ᱟᱹᱰᱤ ᱞᱮᱴ ᱩᱛᱟᱹᱨ ᱱᱚᱣᱟ ᱵᱞᱚᱜ ᱱᱟᱦᱟᱜ ᱵᱚᱱ ᱟᱯᱞᱳᱰᱮᱜᱼᱟ, ᱟᱞᱚᱯᱮ ᱟᱹᱲᱤᱥᱚᱜᱼᱟ ᱛᱟᱵᱚᱱ᱾ ᱰᱮᱧᱡᱟᱨ ᱫᱚ ᱰᱮᱧᱡᱟᱨ ᱜᱮ ᱱᱟᱦᱟᱜ᱾ ᱧᱮᱞ ᱵᱤᱰᱟᱹᱣ ᱠᱟᱱᱟ ᱵᱚ ᱡᱩᱫᱤ ᱚᱠᱟ ᱥᱮᱫ ᱠᱚᱨᱮ ᱱᱚᱛᱮ ᱨᱮ ᱛᱟᱦᱮᱸ ᱠᱚᱜ ᱠᱷᱟᱱᱮ᱾ ᱠᱚᱢᱮᱱᱴ ᱠᱟᱛᱮ ᱛᱟᱵᱚᱱ ᱞᱟᱹᱭ ᱯᱮ, ᱱᱚᱣᱟ ᱪᱤᱞᱤ ᱵᱤᱧᱟᱜ ᱦᱟᱨᱛᱟ ᱠᱟᱱᱟ? ᱵᱚᱛᱚᱨ ᱜᱚᱫ ᱱᱟᱠᱤᱱ ᱥᱮ? ᱟᱫᱚ ᱟᱹᱰᱤ ᱠᱷᱟᱛᱨᱟ ᱫᱟᱜ ᱡᱟᱹᱯᱩᱫᱟᱜ ᱵᱚᱱᱟ ᱯᱩᱨᱟᱹ᱾ ᱥᱟᱺᱜᱤᱧ ᱯᱮᱲᱟ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚ ᱱᱚᱝᱠᱟ ᱱᱟᱦᱟᱜ ᱱᱚᱛᱮ ᱫᱚ ᱥᱮᱛᱟᱜ ᱠᱷᱚᱱ ᱜᱮ ᱡᱟᱹᱯᱩᱫ ᱟᱵᱚᱱ ᱠᱟᱱᱟᱭ᱾ ᱱᱤᱛᱚᱜ ᱴᱟᱭᱤᱢ ᱦᱩᱭᱩᱜ ᱠᱟᱱᱟ 7:30 ᱵᱟᱡᱟᱜ ᱠᱟᱱᱟ ᱟᱨ ᱯᱩᱨᱟᱹ ᱡᱳᱨᱥᱳᱨ ᱫᱟᱜ ᱮ ᱪᱟᱹᱞᱩ ᱟᱠᱟᱫᱼᱟ᱾ ᱟᱨ ᱵᱤᱴᱤ ᱵᱚᱱ ᱤᱫᱤ ᱦᱚᱴᱚ ᱠᱟᱫᱮᱭᱟ, ᱤᱫᱤ ᱦᱚᱴᱚ ᱠᱟᱛᱮ ᱦᱮᱡ ᱵᱟᱲᱟ ᱠᱟᱛᱮ ᱜᱮ ᱵᱚᱦᱩᱛ ᱠᱷᱟᱛᱟᱨᱱᱟᱠ ᱫᱟᱜ᱾ ᱚᱱᱮ ᱚᱱᱠᱟ ᱟᱹᱰᱤ ᱡᱷᱟᱠᱟᱥ ᱮ ᱫᱟᱜ ᱡᱟᱹᱯᱩᱫᱟᱜ ᱵᱚᱱᱟ᱾ ᱡᱟᱦᱟᱸ ᱛᱤᱱᱟᱹᱜ ᱵᱟᱹᱫᱽ ᱠᱟᱹᱢᱤ ᱠᱚ ᱵᱟᱹᱠᱤ ᱞᱮᱱᱟ, ᱱᱤᱭᱟᱹ ᱛᱮᱜᱮ ᱯᱟᱞᱮ ᱱᱟᱦᱟᱜ ᱜᱟᱱ ᱤᱫᱤ ᱜᱚᱫᱚᱜ ᱞᱮᱠᱟ ᱵᱩᱡᱷᱟᱹᱜ ᱠᱟᱱᱟ᱾ ᱟᱵᱚᱣᱟᱜ ᱦᱚᱸ ᱚᱱᱠᱟ ᱵᱟᱹᱠᱤ ᱢᱮᱱᱟᱜ ᱧᱚᱜ ᱜᱮᱭᱟ᱾ ᱟᱨ ᱱᱤᱭᱟᱹ ᱫᱟᱜ ᱠᱮᱜᱼᱟ ᱢᱟᱱᱮ ᱟᱹᱰᱤ ᱵᱷᱟᱹᱜᱤ ᱠᱟᱱᱟ, ᱪᱮᱨᱦᱟ᱾ ᱟᱨ ᱚᱠᱟᱭᱮᱱᱟ ᱠᱚ? ᱚᱠᱟᱭᱮᱱᱟ? ᱱᱚᱛᱮ ᱥᱤᱢᱮ ᱡᱚᱛᱚᱱ ᱧᱚᱜᱮᱫ ᱠᱤᱱᱟ᱾ ᱪᱮᱫ? ᱟᱹᱰᱤ ᱠᱚᱲᱟᱭ ᱫᱟᱜᱟᱫ ᱵᱚᱱ ᱫᱚ ᱪᱮᱫ ᱞᱮᱠᱟ? ᱵᱟᱹᱫᱽ ᱠᱟᱹᱢᱤ ᱠᱚᱢᱟ ᱠᱮᱱᱥᱮᱞ ᱮᱱᱟ ᱱᱚᱝᱠᱟ ᱨᱮᱢᱟ᱾ ᱦᱮᱸ? ᱵᱟᱹᱫᱽ ᱠᱟᱹᱢᱤ ᱠᱚᱢᱟ ᱠᱮᱱᱥᱮᱞ ᱮᱱᱟ᱾ ᱪᱮᱫ ᱵᱤᱱ ᱧᱟᱢ ᱠᱮᱜᱼᱟ? ᱵᱤᱧ ᱩᱨ? ᱩᱠᱩᱨ? ᱵᱤᱧ ᱩᱨ᱾ ᱱᱚᱰᱮ ᱠᱤᱱ ᱧᱟᱢ ᱠᱟᱫ, ᱧᱟᱢ ᱠᱮᱫᱟ ᱵᱤᱱ ᱵᱤᱧ ᱫᱚ ᱪᱮ ᱵᱟᱵᱤᱱ ᱧᱟᱢ ᱠᱟᱫᱮᱭᱟ? ᱵᱤᱧ ᱫᱚ ᱵᱟᱹᱠᱤᱱ ᱧᱟᱢ ᱠᱟᱫᱮᱭᱟ, ᱠᱷᱟᱹᱞᱤ ᱵᱤᱧ ᱩᱨ ᱠᱤᱱ ᱧᱟᱢ ᱠᱟᱜᱼᱟ᱾ ᱟᱹᱰᱤ ᱥᱮᱬᱟᱭᱤᱡ ᱠᱟᱱ ᱫᱚᱭ᱾ ᱵᱚᱛᱚᱨ ᱜᱮ ᱧᱮᱞᱚᱜ ᱠᱟᱱᱟ ᱚᱱᱮ᱾ ᱧᱮᱞ ᱧᱚᱜ ᱦᱩᱭᱩᱜᱼᱟ, ᱡᱩᱫᱤ ᱱᱚᱰᱮ ᱥᱟᱦᱟᱱ ᱚᱲᱟᱜ ᱠᱟᱱᱟ, ᱡᱩᱫᱤ ᱛᱟᱦᱮᱸ ᱮᱢᱟᱱ ᱠᱚᱜ ᱠᱷᱟᱱᱮ᱾ ᱚᱱᱟ ᱚᱲᱟᱜ ᱨᱮᱜᱮ ᱥᱤᱢ ᱠᱚᱵᱚᱱ ᱫᱚᱦᱚ ᱟᱠᱟᱫ ᱠᱚᱣᱟ᱾ ᱵᱚᱛᱚᱨ ᱜᱮᱢ ᱵᱩᱡᱷᱟᱹᱣᱟ ᱵᱚᱞᱚ ᱦᱚᱸ ᱱᱤᱛᱚᱜ ᱢᱟ᱾ ᱢᱟᱲᱟᱝ ᱫᱚ ᱵᱟᱞᱮ ᱧᱟᱢ ᱞᱮᱫ ᱫᱚ, ᱮᱱᱠᱷᱟᱱ ᱫᱚ ᱴᱷᱤᱠ ᱜᱮᱞᱮ ᱵᱩᱡᱷᱟᱹᱣᱮᱫ ᱛᱟᱦᱮᱸᱫ᱾ ᱱᱤᱛᱚᱜ ᱫᱚᱵᱚᱱ ᱧᱟᱢ ᱠᱮᱫ ᱫᱚ, ᱧᱮᱞ ᱧᱟᱢ ᱠᱮᱫ ᱫᱚ᱾ ᱟᱨ ᱧᱮᱞ ᱧᱚᱜ ᱦᱩᱭᱩᱜᱼᱟ, ᱫᱟᱜ ᱫᱚ ᱛᱷᱤᱨ᱾ ᱧᱮᱞ ᱧᱚᱜᱟ ᱵᱚ, ᱡᱩᱫᱤ ᱢᱮᱱᱟᱭ ᱠᱷᱟᱱ ᱯᱟᱪᱮᱫ ᱥᱟᱦᱟᱱ ᱢᱮᱱᱟᱜᱼᱟ ᱚᱸᱰᱮ ᱢᱟ᱾ ᱠᱷᱟᱱ ᱫᱚ ᱚᱸᱰᱮ ᱥᱟᱯᱷᱟ ᱧᱚᱜ ᱦᱩᱭᱩᱜᱼᱟ, ᱱᱟᱥᱮᱱᱟᱜ ᱥᱟᱯᱷᱟ ᱫᱚ ᱥᱟᱯᱷᱟ ᱜᱮᱭᱟ, ᱚᱱᱟ ᱥᱟᱦᱟᱱ ᱠᱚ ᱱᱟᱦᱟᱜ ᱫᱚᱦᱚ ᱟᱠᱟᱱ ᱤᱫᱤ ᱛᱮ ᱠᱟᱹᱡ ᱜᱟᱡᱟᱲ ᱧᱚᱜ ᱟᱠᱟᱱᱟ, ᱵᱟᱠᱷᱟᱡ ᱫᱚ ᱚᱱᱠᱟ ᱫᱚ ᱥᱟᱯᱷᱟ ᱜᱮᱭᱟ ᱥᱟᱯᱷᱟ ᱠᱚᱫᱚ᱾ ᱚᱸᱰᱮ ᱜᱮ ᱫᱟᱠᱟ ᱠᱚ ᱪᱚᱸᱫᱟᱜ ᱠᱟᱱᱟ ᱫᱟᱜ ᱡᱟᱹᱯᱩᱫ ᱡᱚᱦᱚᱜ, ᱱᱚᱝᱠᱟ ᱫᱟᱜ ᱡᱟᱹᱯᱩᱫ ᱡᱚᱦᱚᱜ ᱫᱚ᱾ ᱵᱚᱛᱚᱨ ᱜᱚᱫ ᱱᱟᱠᱤᱱ ᱦᱮᱸᱥᱮ? ᱟᱫᱚ᱾ ᱟᱵᱚ ᱢᱤᱫ ᱫᱷᱟᱣ ᱧᱮᱧᱮᱞ ᱵᱚᱱ ᱵᱚᱞᱚ ᱟᱠᱟᱱᱟ, ᱰᱮᱧᱡᱟᱨ ᱫᱚ ᱰᱮᱧᱡᱟᱨ ᱜᱮ ᱱᱟᱦᱟᱜ᱾ ᱧᱮᱞ ᱵᱤᱰᱟᱹᱣ ᱠᱟᱱᱟ ᱵᱚ ᱡᱩᱫᱤ ᱚᱠᱟ ᱥᱮᱫ ᱠᱚᱨᱮ ᱱᱚᱛᱮ ᱨᱮ ᱛᱟᱦᱮᱸ ᱠᱚᱜ᱾ ᱱᱚᱛᱮ ᱠᱷᱚᱱ ᱦᱚᱸ ᱵᱟᱭ ᱫᱷᱚᱨᱟᱜ ᱠᱟᱱᱟ᱾ ᱱᱚᱜᱼᱚ ᱱᱟ ᱠᱚᱬ ᱨᱮᱜᱮ ᱡᱩᱫᱤ᱾ ᱱᱚᱛᱮ ᱨᱮᱦᱚᱸ ᱵᱟᱭ ᱫᱷᱚᱨᱟᱜ ᱠᱟᱱᱟ᱾ ᱚᱞ ᱠᱞᱤᱭᱟᱨ᱾ ᱟᱨ ᱥᱟᱦᱟᱱ ᱠᱚᱨᱮ ᱦᱚᱸ ᱡᱚᱛᱚ ᱠᱞᱤᱭᱟᱨ ᱜᱮᱭᱟ᱾ ᱳᱠᱮ᱾ ᱵᱟᱭ ᱧᱮᱞᱚᱜ ᱠᱟᱱᱟ ᱚᱠᱟ ᱨᱮᱦᱚᱸ, ᱱᱚᱣᱟ ᱠᱚᱨᱮ ᱠᱞᱤᱭᱟᱨ ᱜᱮᱭᱟ᱾ ᱱᱚᱜᱼᱚ ᱱᱚᱰᱮ ᱛᱟᱭ ᱢᱮᱱᱟᱜᱼᱟ ᱚᱱᱟ ᱫᱚ᱾ ᱵᱤᱧ ᱩᱨ᱾ ᱚᱱᱮ ᱩᱱᱟᱹᱜ ᱥᱮᱬᱟ ᱦᱟᱸᱜ ᱠᱟᱱᱟ᱾ ᱥᱟᱦᱟᱱ ᱥᱮᱫ ᱠᱚᱨᱮ ᱢᱮᱱᱟᱭ ᱠᱷᱟᱱ᱾ ᱞᱟᱛᱟᱨ ᱥᱮᱫ ᱢᱤᱫ ᱫᱷᱟᱣ ᱤᱫᱤ ᱞᱮᱜᱮ᱾ ᱱᱚᱛᱮ ᱨᱮᱦᱚᱸ ᱠᱞᱤᱭᱟᱨ ᱜᱮᱭᱟ᱾ ᱱᱚᱝᱠᱟ ᱛᱮ ᱜᱚᱴᱟ ᱜᱮ ᱴᱷᱤᱠ ᱜᱮᱭᱟ, ᱴᱷᱤᱠ ᱜᱮᱭᱟ᱾ ᱪᱚᱞᱚ᱾ ᱳᱠᱮ᱾ ᱵᱟᱹᱱᱩᱜ ᱮᱭᱟ᱾ ᱠᱷᱟᱹᱞᱤ ᱱᱚᱰᱮ ᱜᱮ ᱛᱟᱦᱮᱱ, ᱚᱱᱟ ᱵᱚᱱ ᱧᱟᱢ ᱞᱮᱜᱼᱟ ᱚᱱᱮ ᱛᱟᱨᱟ᱾ ᱟᱨ ᱟᱫᱷᱟᱱ ᱫᱚᱠᱤᱱ ᱚᱰᱚᱠ ᱟᱠᱟᱜᱼᱟ, ᱵᱟᱹᱦᱩ ᱟᱨ ᱡᱷᱤ᱾ ᱟᱨ ᱩᱱᱟᱹᱜ ᱰᱷᱮᱨ ᱥᱟᱦᱟᱱ ᱢᱮᱱᱟᱜᱼᱟ ᱱᱚᱰᱮ ᱦᱚᱸ, ᱪᱮᱫ ᱞᱮᱠᱟᱢ ᱯᱟᱱᱛᱮᱭᱟ? ᱠᱚᱢᱮᱱᱴ ᱠᱟᱛᱮ ᱛᱟᱵᱚᱱ ᱞᱟᱹᱭ ᱯᱮ, ᱱᱚᱣᱟ ᱪᱤᱞᱤ ᱵᱤᱧᱟᱜ ᱦᱟᱨᱛᱟ ᱠᱟᱱᱟ? ᱟᱨ ᱩᱨ ᱟᱠᱟᱱᱟᱭ, ᱛᱚ ᱪᱤᱞᱤ ᱵᱤᱧᱟᱜ ᱠᱟᱱᱟ? ᱠᱚᱢᱮᱱᱴ ᱠᱟᱛᱮ ᱞᱟᱹᱭ ᱢᱮ ᱱᱟᱦᱟᱜ᱾ ᱩᱨ ᱟᱛᱮᱱ ᱯᱟᱞᱮᱫ ᱩᱱᱤ ᱫᱚ ᱚᱰᱚᱠ ᱟᱠᱟᱱᱟ, ᱟᱨ ᱱᱚᱰᱮ ᱢᱟ ᱱᱟᱦᱟᱜ ᱵᱟᱹᱱᱩᱜ ᱮᱭᱟ, ᱜᱚᱴᱟ ᱵᱚᱱ ᱧᱮᱞ ᱠᱮᱫᱮᱭᱟ, ᱱᱚᱰᱮ ᱵᱟᱹᱱᱩᱜ ᱮᱭᱟ᱾ ᱱᱚᱣᱟ ᱩᱨ ᱠᱟᱛᱮᱫ ᱯᱟᱞᱮᱫ ᱚᱰᱚᱠ ᱠᱚᱜᱼᱟ᱾ ᱟᱨ ᱵᱟᱨᱦᱮ ᱥᱮᱫ ᱨᱮᱜᱮ ᱵᱚᱱ ᱧᱮᱞ ᱵᱤᱰᱟᱹᱣᱮᱭᱟ᱾ ᱚᱸᱰᱮ ᱡᱷᱚᱨᱠᱟ ᱫᱚ ᱥᱤᱧ ᱛᱟᱨᱟ ᱠᱟᱜ ᱵᱮᱱ, ᱚᱸᱰᱮ ᱫᱚ ᱫᱟᱜ ᱮ ᱧᱩᱨᱮᱜᱼᱟ᱾ ᱵᱟᱹᱫᱽ ᱥᱮᱫ ᱵᱚᱱ ᱪᱟᱞᱟᱣ ᱞᱮᱱᱟ, ᱞᱚᱥᱚᱫ ᱠᱚᱫᱚ ᱵᱟᱭ ᱜᱟᱱᱚᱜ ᱠᱟᱱᱟ, ᱚᱱᱟ ᱤᱫᱤ ᱛᱮ ᱛᱮᱦᱮᱧ ᱫᱚ ᱠᱮᱱᱥᱮᱞ ᱠᱮᱜᱼᱟ ᱵᱚᱱ᱾ ᱡᱩᱫᱤ ᱧᱤᱫᱟᱹ ᱵᱷᱤᱛᱤᱨ ᱨᱮᱜᱮ ᱱᱟᱦᱟᱜ ᱛᱤᱱᱟᱹᱜ ᱥᱚᱠᱛᱚᱭ ᱫᱟᱜ ᱡᱟᱹᱯᱩᱫ ᱟᱵᱚᱱ ᱠᱟᱱᱟ, ᱮᱱᱠᱷᱟᱱ ᱫᱚ ᱜᱟᱱᱚᱜᱼᱟ, ᱵᱟᱠᱷᱟᱱ ᱫᱚ ᱯᱩᱨᱟᱹ ᱚᱫᱟ ᱫᱷᱟᱨᱟ, ᱦᱳᱭ, ᱫᱟᱜ ᱵᱟᱭ ᱡᱚᱢᱟ ᱟᱠᱟᱱᱟ ᱟᱨ ᱚᱱᱠᱟ ᱵᱟᱭ ᱢᱚᱡᱟᱜᱼᱟ ᱥᱤ ᱦᱚᱸ᱾ ᱪᱮᱫ ᱮᱢ ᱢᱮᱱᱮᱫᱼᱟ? ᱦᱳᱭ᱾ ᱚᱠᱛᱚ ᱠᱚ 5 ᱵᱟᱡᱟᱜ ᱠᱟᱱᱟ ᱟᱨ ᱛᱮᱦᱮᱧ ᱢᱟ ᱵᱤᱴᱤ ᱛᱟᱠᱚ ᱦᱚᱸ ᱥᱮᱛᱟᱜ ᱥᱠᱩᱞ ᱞᱮᱱᱟ ᱠᱚ, ᱚᱱᱟᱛᱮ ᱩᱱᱤ ᱛᱟᱨᱟ ᱪᱮᱫ ᱠᱚᱪᱚᱭ ᱯᱷᱤᱴᱤᱝ ᱵᱟᱲᱟᱭᱮᱫᱼᱟ᱾ ᱪᱮᱫ ᱠᱟᱱᱟ ᱢᱟᱹᱭ? ᱠᱷᱟᱛᱟ ᱪᱮ ᱪᱮᱫ? ᱪᱤᱠᱟᱹᱭᱟᱢ? ᱯᱮᱠᱤᱝ ᱮᱫ ᱟᱢ? ᱫᱤᱢᱟᱜᱽ ᱫᱚ ᱯᱩᱨᱟᱹ ᱠᱚᱲᱟᱭ ᱞᱟᱜᱟᱣ ᱠᱟᱜᱼᱟ᱾ ᱢᱤᱫᱴᱟᱝ ᱨᱮᱫᱚ ᱵᱩᱦᱤ ᱟᱨ ᱢᱤᱫᱴᱟᱝ ᱨᱮᱫᱚ ᱠᱷᱟᱛᱟ, ᱵᱷᱤᱱᱟᱹ ᱵᱷᱤᱱᱟᱹ ᱯᱞᱟᱥᱴᱤᱠ ᱨᱮ, ᱦᱮᱸ ᱪᱮ ᱢᱟᱹᱭ? ᱟᱨ ᱢᱤᱫᱴᱟᱝ ᱨᱮᱫᱚ ᱵᱩᱦᱤᱢ ᱥᱟᱢᱵᱟᱣ ᱠᱟᱜᱼᱟ᱾ ᱪᱟᱞᱟᱜ ᱠᱟᱱᱟᱢ ᱥᱠᱩᱞ? ᱦᱮᱸ, ᱱᱤᱛᱚᱜ? ᱵᱩᱦᱤ ᱠᱚ ᱯᱩᱨᱟᱹᱭ ᱫᱚᱦᱚ ᱨᱮᱰᱤ ᱠᱟᱫᱟ ᱛᱟᱭ᱾ ᱯᱩᱨᱟᱹ ᱥᱟᱢᱴᱟᱣ ᱨᱮᱰᱤ ᱠᱟᱫᱟ ᱟᱡᱟᱜ ᱫᱚ᱾ ᱟᱨ ᱱᱚᱰᱮ ᱟᱭᱳ ᱛᱟᱹᱠᱤᱱ ᱠᱤᱱ ᱥᱟᱯᱷᱟ ᱧᱚᱜ ᱠᱮᱫ᱾ ᱯᱤᱪ ᱨᱮ ᱵᱞᱚᱠ ᱵᱟᱵᱚᱱ ᱟᱹᱜᱩ ᱞᱮᱫᱟ, ᱵᱟᱹᱫᱽ ᱥᱮᱫ ᱵᱚᱱ ᱪᱟᱞᱟᱣ ᱞᱮᱱᱟ, ᱚᱱᱛᱮ ᱵᱷᱟᱹᱵᱤ ᱵᱟᱲᱟᱭᱟ ᱵᱚᱱ ᱯᱟᱪᱷᱮ ᱫᱟᱜ ᱮᱢᱟᱱᱟ, ᱚᱱᱟᱛᱮ ᱯᱷᱳᱱ ᱠᱚᱫᱚ ᱡᱚᱛᱚᱣᱟᱜ ᱚᱲᱟᱜ ᱨᱮᱜᱮ ᱵᱚᱱ ᱵᱟᱹᱜᱤᱭᱟᱫᱟ ᱛᱟᱦᱮᱸᱫ᱾ ᱠᱟᱹᱡ ᱪᱟᱞᱟᱠ ᱧᱚᱜᱚᱜ ᱠᱟᱱᱟ ᱵᱚᱱ ᱛᱟᱦᱮᱸᱫ, ᱟᱫᱚ ᱫᱟᱜ ᱜᱮ ᱵᱟᱭ ᱫᱟᱜ ᱞᱟᱜᱼᱟ᱾ ᱟᱨ ᱱᱤᱛᱚᱜ ᱫᱚ ᱚᱲᱟᱜ ᱥᱮᱫᱟᱜ ᱠᱟᱹᱢᱤ ᱠᱚᱜᱮ᱾ ᱱᱚᱜᱼᱚ ᱱᱚᱣᱟ ᱠᱚᱨᱮ ᱞᱮ ᱫᱩᱲᱩᱵ ᱟᱠᱟᱱᱟ᱾ ᱟᱭᱳ ᱚᱱᱛᱮ ᱨᱮ ᱢᱟᱢᱚ ᱛᱟᱠᱚ ᱥᱟᱞᱟᱜ ᱮ ᱠᱟᱛᱷᱟᱜ ᱠᱟᱱᱟ᱾ ᱟᱨ ᱱᱚᱛᱮ ᱨᱮᱫᱚ ᱫᱩᱲᱩᱵ ᱵᱟᱲᱟ ᱟᱠᱟᱱᱟᱞᱮ, ᱡᱤᱨᱟᱹᱣ ᱟᱠᱟᱱᱟᱞᱮ᱾ ᱟᱨ ᱱᱚᱰᱮ ᱰᱨᱟᱢᱟ ᱠᱚ ᱫᱮᱠᱷᱟᱣ ᱟᱵᱚᱱ ᱠᱟᱱᱟ, ᱡᱟᱛᱨᱟ᱾ ᱟᱹᱛᱩ ᱫᱚ? ᱰᱟᱞᱤ ᱟᱹᱛᱩ᱾ ᱛᱚᱵᱮ ᱱᱚᱣᱟ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱟ, ᱟᱨ ᱱᱟᱦᱟᱜ ᱱᱚᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ᱾